ᱥᱟᱱᱟᱢ ᱜᱟᱛᱮ ᱠᱚ ᱡᱚᱦᱟᱨ᱾ ᱛᱚ ᱱᱚᱜᱼᱚᱭ ᱟᱯᱮ ᱯᱮ ᱧᱮᱞ ᱫᱟᱲᱮᱭᱟᱜ ᱠᱟᱱᱟ, ᱛᱮᱦᱮᱧ ᱤᱧ ᱦᱮᱡ ᱟᱠᱟᱱᱟ ᱵᱷᱤᱢᱠᱩᱸᱰ᱾ ᱟᱨ ᱱᱚᱜᱼᱚᱭ ᱱᱚᱣᱟ ᱯᱚᱰᱤᱭᱟᱹ ᱱᱟᱦᱟᱜ ᱯᱨᱚᱛᱷᱚᱢ ᱯᱚᱰᱤᱭᱟᱹ ᱛᱟᱵᱚᱱ᱾ ᱱᱚᱣᱟ ᱞᱮᱸᱜᱟ ᱯᱟᱥᱴᱟ ᱦᱚᱸᱯᱮ ᱧᱮᱞ ᱫᱟᱲᱮᱭᱟᱜ ᱠᱟᱱᱟ, ᱱᱚᱣᱟ ᱯᱚᱰᱤᱭᱟᱹ ᱜᱟᱹᱰᱤ ᱛᱮᱜᱮ ᱴᱷᱟᱶ ᱯᱮᱨᱮᱡ ᱟᱠᱟᱱᱟ᱾ ᱟᱨ ᱟᱞᱮ ᱞᱮ ᱥᱮᱱᱚᱜ ᱠᱟᱱᱟ, ᱦᱟᱯᱮ ᱜᱟᱹᱰᱤ ᱚᱠᱟ ᱥᱮᱫ ᱞᱮ ᱛᱤᱸᱜᱩᱭᱮᱫᱼᱟ ᱱᱟᱦᱟᱜ᱾ ᱛᱚᱵᱮ ᱫᱮᱞᱟ ᱵᱚᱱ ᱵᱷᱤᱰᱤᱭᱳ ᱢᱟᱲᱟᱝ ᱥᱮᱫ ᱵᱚᱱ ᱧᱮᱞ ᱤᱫᱤᱭᱟ᱾ ᱠᱟᱹᱡ ᱠᱟᱹᱡ ᱡᱷᱚᱞᱚᱠ ᱤᱧ ᱫᱮᱠᱷᱟᱣ ᱤᱫᱤᱭᱟᱵᱚᱱᱟ ᱱᱟᱦᱟᱜ, ᱩᱱᱟᱹᱜ ᱯᱨᱚᱯᱚᱨ ᱫᱚ ᱱᱟᱦᱟᱜ ᱵᱟᱹᱧ ᱫᱮᱠᱷᱟᱣ ᱫᱟᱲᱮᱭᱟᱜᱼᱟ᱾ ᱪᱤᱠᱟᱹᱛᱮ ᱢᱟᱥᱮ ᱵᱷᱤᱲ ᱠᱚ ᱟᱹᱰᱤ ᱚᱴᱷᱤᱠᱟᱹᱬ ᱛᱟᱦᱮᱸ ᱫᱚ ᱛᱟᱦᱮᱸᱫ᱾ ᱟᱨ ᱱᱚᱣᱟ ᱫᱚ ᱡᱚᱡᱚᱢ ᱯᱟᱥᱴᱟ, ᱱᱚᱰᱮ ᱦᱚᱸ ᱢᱚᱴᱟᱢᱩᱴᱤ ᱯᱚᱰᱤᱭᱟᱹ ᱯᱮᱨᱮᱡ ᱟᱠᱟᱱᱟ ᱜᱟᱹᱰᱤ ᱛᱮᱜᱮ ᱛᱟᱵᱚᱱ ᱯᱮ ᱧᱮᱞ ᱫᱟᱲᱮᱭᱟᱜ ᱠᱟᱱᱟ᱾ ᱛᱚᱵᱮ ᱱᱟᱦᱟᱜ ᱢᱚᱴᱟᱢᱩᱴᱤ ᱜᱟᱹᱰᱤ ᱠᱚ ᱫᱚᱦᱚ ᱵᱟᱲᱟ ᱠᱟᱛᱮᱫ ᱱᱤᱛᱚᱜ ᱫᱚᱞᱮ ᱢᱟᱲᱟᱝ ᱜᱚᱫ ᱟᱠᱟᱱᱟ, ᱟᱬᱜᱚ ᱜᱚᱫ ᱟᱠᱟᱱᱟᱞᱮ ᱡᱟᱥᱴ᱾ ᱯᱨᱚᱛᱷᱚᱢ ᱯᱚᱰᱤᱭᱟᱹ ᱠᱷᱚᱱ ᱟᱬᱜᱚ ᱠᱟᱛᱮᱫ ᱛᱟᱲᱟᱢ ᱦᱩᱭᱩᱜ ᱠᱟᱱᱟ᱾ ᱱᱚᱝᱠᱟᱛᱮ ᱜᱟᱹᱰᱤ ᱦᱚᱸ ᱥᱮᱱᱚᱜ ᱵᱟᱝ ᱥᱚᱢᱵᱷᱚᱵᱟ ᱛᱚ, ᱵᱟᱭᱤᱠ ᱠᱚᱫᱚ ᱥᱮᱱᱚᱜᱼᱟ, ᱟᱫᱚ ᱪᱟᱨ ᱪᱟᱠᱟ ᱠᱟᱱᱟ ᱛᱚ, ᱮᱱᱠᱷᱟᱱ ᱟᱞᱮᱭᱟᱜ ᱢᱟ ᱩᱱᱟᱹᱜ ᱵᱷᱤᱛᱨᱤ ᱤᱫᱤᱭᱟᱛᱮᱫ ᱵᱮᱠᱟᱨ, ᱢᱟᱱᱮ ᱨᱩᱣᱟᱹᱲ ᱡᱚᱦᱚᱜ ᱡᱷᱟᱢᱮᱞᱟ ᱜᱮ ᱰᱷᱮᱨᱚᱜᱼᱟ᱾ ᱚᱱᱟ ᱦᱤᱥᱟᱹᱵ ᱛᱮ ᱟᱞᱮ ᱞᱮ ᱵᱟᱹᱜᱤᱭᱟᱜᱼᱟ ᱱᱚᱛᱮ ᱨᱮᱜᱮ ᱟᱨ ᱛᱟᱲᱟᱢ ᱦᱩᱭ ᱠᱟᱱᱟ᱾ ᱢᱟᱲᱟᱝ ᱠᱟᱱᱟ ᱠᱚ ᱜᱟᱛᱮ ᱠᱚ ᱟᱫᱷᱟᱱ, ᱟᱨ ᱱᱚᱜᱼᱚᱭ ᱱᱚᱝᱠᱟ ᱧᱮᱞ ᱫᱟᱲᱮᱭᱟᱜ ᱠᱟᱱ ᱜᱮᱭᱟ ᱯᱮ, ᱵᱷᱤᱲ ᱨᱮ ᱛᱟᱲᱟᱢ ᱦᱩᱭ ᱠᱟᱱᱟ᱾ ᱱᱚᱣᱟ ᱫᱚ ᱱᱟᱦᱟᱜ ᱜᱷᱟᱴ ᱥᱮᱱᱚᱜ ᱦᱚᱨ ᱠᱟᱱᱟ ᱛᱟᱵᱚᱱ᱾ ᱟᱨ ᱱᱚᱣᱟ ᱢᱟᱲᱟᱝ ᱨᱮᱦᱚᱸ ᱟᱨᱦᱚᱸ ᱢᱤᱫᱴᱟᱝ ᱵᱟᱭᱤᱠ ᱥᱴᱮᱱᱰ ᱢᱮᱱᱟᱜᱼᱟ᱾ ᱛᱚ ᱚᱱᱟ ᱱᱚᱰᱮ ᱫᱚ ᱪᱷᱚᱠ ᱠᱟᱱᱟ ᱱᱟᱦᱟᱜ ᱛᱟᱵᱚᱱ᱾ ᱱᱚᱰᱮ ᱠᱷᱚᱱ ᱦᱟᱱᱛᱮ ᱱᱟᱛᱮ ᱨᱮ ᱵᱟᱭᱤᱠ ᱵᱚᱱ ᱫᱚᱦᱚ ᱫᱟᱲᱮᱭᱟᱜᱼᱟ ᱵᱟᱱᱟᱨ ᱯᱟᱥᱴᱟ ᱨᱮᱜᱮ᱾ ᱱᱚᱰᱮ ᱠᱟᱹᱡ ᱦᱩᱰᱤᱧ ᱫᱷᱟᱨᱟ ᱱᱟᱦᱟᱜ ᱥᱴᱮᱱᱰ ᱠᱟᱱᱟ, ᱢᱮᱱᱠᱷᱟᱱ ᱦᱩᱰᱤᱧ ᱫᱚ ᱵᱟᱭ ᱦᱩᱰᱤᱧᱟ, ᱱᱚᱣᱟ ᱦᱚᱸ ᱢᱟᱨᱟᱝ ᱜᱮᱭᱟ᱾ ᱱᱚᱰᱮ ᱦᱚᱸ ᱚᱱᱠᱟ ᱫᱚ ᱵᱟᱭᱤᱠ ᱠᱚᱦᱚᱸ ᱜᱟᱹᱰᱤ ᱠᱚᱦᱚᱸ ᱡᱚᱛᱚᱱᱟᱜ ᱜᱮ ᱢᱮᱱᱟᱜᱼᱟ᱾ ᱱᱚᱰᱮ ᱫᱚ ᱢᱟᱲᱟᱝ ᱨᱮ ᱡᱟᱦᱟᱸᱭ ᱠᱚᱠᱚ ᱠᱷᱟᱹᱲ ᱟᱠᱟᱫᱼᱟ ᱩᱱᱠᱩ ᱠᱚᱠᱚ ᱫᱚᱦᱚ ᱫᱟᱲᱮ ᱟᱠᱟᱫᱼᱟ ᱛᱟᱵᱚᱱ, ᱟᱨ ᱱᱚᱛᱮ ᱫᱚ ᱵᱟᱭᱤᱠ ᱥᱴᱮᱱᱰ ᱠᱟᱱᱟ᱾ ᱱᱤᱭᱟᱹ ᱯᱚᱨᱮ ᱫᱚ ᱱᱟᱦᱟᱜ ᱥᱤᱫᱷᱟᱹ ᱛᱟᱵᱚᱱ ᱜᱟᱰᱟ᱾ ᱱᱚᱣᱟ ᱫᱚ ᱜᱟᱰᱟ ᱨᱮᱱᱟᱜ ᱡᱷᱚᱞᱚᱠ ᱠᱟᱱᱟ᱾ ᱜᱷᱟᱴ ᱪᱮᱛᱟᱱ ᱯᱟᱥᱴᱟ ᱨᱮᱱᱟᱜ ᱡᱷᱚᱞᱚᱠ ᱠᱟᱱᱟ᱾ ᱪᱮᱛᱟᱱ ᱯᱟᱥᱴᱟ ᱫᱚ ᱵᱟᱝᱟ, ᱥᱚᱨᱤ, ᱞᱟᱛᱟᱨ ᱯᱟᱥᱴᱟ ᱠᱟᱱᱟ ᱱᱚᱣᱟ ᱫᱚ ᱱᱟᱦᱟᱜ᱾ ᱱᱚᱣᱟ ᱫᱚ ᱞᱟᱛᱟᱨ ᱯᱟᱥᱴᱟ ᱠᱟᱱᱟ᱾ ᱱᱚᱛᱮ ᱱᱩᱠᱩ ᱠᱚᱯᱮ ᱧᱮᱞᱮᱫ ᱠᱚᱣᱟ, ᱱᱩᱠᱩ ᱫᱚ ᱱᱚᱣᱟ ᱫᱚ ᱢᱟᱱᱮ ᱪᱮᱫ ᱟᱠᱚ ᱟᱠᱚ ᱛᱮ ᱡᱟᱦᱟᱸᱭ ᱱᱟᱦᱟᱜ ᱠᱚ ᱡᱤᱣᱤ ᱠᱚ ᱟᱞᱟᱭ ᱟᱠᱟᱫᱼᱟ, ᱯᱟᱹᱥᱤ ᱜᱩᱡᱩᱜ ᱧᱩ ᱜᱩᱡᱩᱜ ᱦᱚᱲ ᱠᱚᱣᱟᱜ ᱩᱢᱩᱜ ᱛᱷᱟᱱ ᱠᱟᱱᱟ ᱱᱚᱣᱟ ᱫᱚ, ᱛᱩᱯᱩ ᱛᱷᱟᱱ ᱠᱟᱱᱟ᱾ ᱟᱨ ᱦᱟᱱᱮ ᱢᱟᱲᱟᱝ ᱥᱮᱫ ᱵᱚᱱ ᱧᱮᱞᱮᱫᱼᱟ, ᱚᱱᱛᱮ ᱫᱚ ᱵᱮᱥ ᱦᱚᱲ, ᱢᱟᱱᱮ ᱱᱤᱡᱮᱛᱮ ᱡᱟᱦᱟᱸᱭ ᱱᱟᱦᱟᱜ ᱠᱚ ᱡᱤᱣᱤ ᱠᱚᱠᱚ ᱟᱞᱟᱭ ᱠᱟᱜᱼᱟ, ᱩᱱᱠᱩᱣᱟᱜ ᱠᱟᱱᱟ᱾ ᱟᱨ ᱱᱚᱜᱼᱚ ᱱᱚᱝᱠᱟ ᱵᱷᱤᱲ ᱠᱚᱫᱚ ᱯᱮ ᱧᱮᱞ ᱫᱟᱲᱮᱭᱟᱜ ᱠᱟᱱᱟ ᱛᱟᱵᱚᱱ, ᱠᱟᱹᱡ ᱠᱟᱹᱡ ᱫᱷᱟᱨᱟᱧ ᱫᱮᱠᱷᱟᱣ ᱟᱯᱮ ᱠᱟᱱᱟ᱾ ᱡᱟᱦᱟᱸ ᱨᱮ ᱯᱷᱟᱸᱠᱟᱧ ᱧᱟᱢᱮᱫᱼᱟ ᱛᱟᱵᱚᱱ ᱛᱤᱸᱜᱩ ᱡᱟᱭᱜᱟ, ᱚᱸᱰᱮ ᱠᱷᱚᱱ ᱜᱮ ᱱᱟᱦᱟᱜ ᱤᱧ ᱫᱮᱠᱷᱟᱣᱮᱫᱼᱟ᱾ ᱦᱟᱱᱮ ᱯᱚᱞ ᱞᱟᱛᱟᱨ ᱯᱮ ᱧᱮᱞᱮᱫᱼᱟ, ᱚᱱᱛᱮ ᱫᱚ ᱱᱟᱦᱟᱜ ᱪᱮᱛᱟᱱ ᱯᱟᱥᱴᱟ, ᱚᱱᱛᱮ ᱠᱷᱚᱱ ᱜᱮ ᱱᱟᱦᱟᱜ ᱫᱟᱜ ᱫᱚ ᱦᱤᱡᱩᱜ ᱠᱟᱱᱟ ᱛᱟᱵᱚᱱ᱾ ᱟᱨ ᱚᱱᱛᱮᱱ ᱫᱚ ᱵᱮᱥ ᱦᱚᱲ ᱠᱚᱠᱚ ᱛᱩᱯᱩ ᱠᱚᱣᱟ, ᱢᱟᱱᱮ ᱟᱠᱚ ᱟᱠᱚ ᱛᱮ ᱡᱟᱦᱟᱸᱭ ᱠᱚᱣᱟᱜ ᱡᱤᱣᱤ ᱛᱟᱠᱚ ᱪᱟᱞᱟᱣ ᱠᱚᱜᱼᱟ, ᱩᱱᱠᱩᱣᱟᱜ ᱡᱟᱝ ᱵᱟᱦᱟ ᱠᱚ ᱛᱩᱯᱩ ᱦᱩᱭᱩᱜᱼᱟ᱾ ᱱᱚᱜᱼᱚ ᱱᱚᱣᱟ ᱯᱟᱹᱪᱨᱤ ᱠᱚ ᱱᱟᱦᱟᱜ ᱡᱟᱦᱟᱸ ᱵᱚᱱ ᱧᱮᱞᱮᱫᱼᱟ, ᱚᱱᱟ ᱫᱚ ᱢᱟᱨᱟᱝ ᱵᱩᱨᱩ ᱛᱷᱟᱱ ᱠᱟᱱᱟ᱾ ᱟᱫᱚ ᱚᱱᱛᱮ ᱢᱟ ᱟᱹᱰᱤ ᱠᱮᱴᱮᱡ ᱜᱮ ᱵᱷᱤᱲᱚᱜᱼᱟ, ᱟᱨ ᱚᱸᱰᱮ ᱞᱚᱢᱵᱟ ᱞᱟᱭᱤᱱ ᱞᱟᱜᱟᱣ ᱠᱟᱱᱟ, ᱯᱟᱨᱢᱤᱥᱚᱱ ᱠᱚ ᱡᱟᱦᱟᱸᱭ ᱱᱟᱦᱟᱜ ᱠᱚ ᱛᱩᱯᱩᱭᱟ ᱩᱱᱠᱩ ᱠᱚ ᱤᱫᱤ ᱦᱩᱭᱩᱜ ᱠᱟᱱᱟ᱾ ᱵᱟᱹᱧ ᱫᱮᱠᱷᱟᱣ ᱫᱟᱲᱮᱭᱟᱜ ᱠᱟᱱᱟ ᱱᱟᱦᱟᱜ ᱚᱱᱛᱮ ᱠᱚᱫᱚ ᱛᱟᱵᱚᱱ᱾ ᱵᱷᱤᱲ ᱠᱚᱜᱮ ᱛᱟᱵᱚᱱ ᱱᱚᱜᱼᱚ ᱱᱚᱝᱠᱟ ᱧᱮᱞ ᱵᱟᱲᱟ ᱧᱚᱜ ᱯᱮ ᱛᱟᱵᱚᱱ᱾ ᱟᱨ ᱱᱤᱛᱚᱜ ᱫᱚ ᱜᱟᱭᱤᱡ ᱱᱚᱣᱟ ᱠᱮᱣᱚᱱᱡᱷᱚᱨ ᱯᱟᱥᱴᱟ ᱥᱮᱫ ᱜᱟᱰᱟ ᱱᱚᱣᱟ ᱯᱟᱥᱴᱟ ᱯᱟᱨᱚᱢ ᱦᱩᱭ ᱠᱟᱱᱟ, ᱠᱮᱣᱚᱱᱡᱷᱚᱨ ᱯᱟᱥᱴᱟ᱾ ᱟᱫᱚ ᱠᱮᱣᱚᱱᱡᱷᱚᱨ ᱯᱟᱥᱴᱟ ᱨᱮᱱᱟᱜ ᱱᱚᱜᱼᱚᱭ ᱴᱟᱣᱟᱨ ᱱᱟᱦᱟᱜ, ᱣᱟᱪ ᱴᱟᱣᱟᱨ ᱢᱮᱱᱟᱜᱼᱟ, ᱱᱚᱰᱮᱱᱟᱜ ᱜᱮᱴ ᱠᱟᱱᱟ ᱱᱟᱦᱟᱜ ᱱᱚᱜᱼᱚᱭ᱾ ᱟᱫᱚ ᱪᱮᱛᱟᱱ ᱠᱚᱫᱚ ᱱᱟᱦᱟᱜ ᱟᱵᱚ ᱫᱚ ᱵᱟᱵᱚᱱ ᱨᱟᱠᱟᱵᱼᱟ, ᱱᱚᱛᱮ ᱫᱷᱟᱨᱟ ᱠᱷᱚᱱ ᱜᱮᱵᱚᱱ ᱨᱩᱣᱟᱹᱲᱟ᱾ ᱚᱸᱰᱮ ᱦᱚᱸ ᱞᱚᱢᱵᱟ ᱞᱟᱭᱤᱱ ᱟᱠᱟᱱᱟ ᱛᱚ, ᱵᱷᱤᱲ ᱟᱹᱰᱤ ᱠᱚᱲᱟ, ᱟᱨ ᱟᱵᱚ ᱫᱟᱬᱟᱱ ᱦᱚᱲ ᱠᱟᱱᱟ ᱵᱚᱱ, ᱞᱳᱠᱟᱞ ᱞᱮᱠᱟ ᱢᱮᱱ ᱞᱮᱠᱷᱟᱱ ᱜᱟᱱᱚᱜᱼᱟ᱾ ᱵᱟᱨ ᱯᱮ ᱫᱷᱟᱣ ᱵᱚᱱ ᱦᱤᱡᱩᱜ ᱥᱮᱱᱚᱜ ᱠᱟᱱᱟ, ᱟᱫᱚ ᱚᱱᱟ ᱦᱤᱥᱟᱹᱵ ᱛᱮ ᱱᱟᱦᱟᱜ ᱵᱟᱹᱞᱤᱧ ᱨᱟᱠᱟᱵ ᱠᱟᱱᱟ ᱢᱟᱲᱟᱝ ᱥᱮᱫ ᱫᱚ᱾ ᱵᱨᱤᱡᱽ ᱪᱚᱴ ᱠᱟᱱᱟ ᱱᱚᱣᱟ ᱫᱚ, ᱟᱨᱦᱚᱸ ᱢᱚᱭᱩᱨᱵᱷᱚᱸᱡᱽ ᱯᱟᱥᱴᱟ ᱨᱩᱣᱟᱹᱲ ᱦᱩᱭᱩᱜ ᱠᱟᱱᱟ᱾ ᱱᱚᱜᱼᱚᱭ ᱱᱚᱝᱠᱟ ᱟᱨ ᱟᱹᱰᱤ ᱯᱨᱚᱵᱚᱞ ᱵᱷᱤᱲᱮᱢ ᱢᱮᱱ ᱠᱮᱫ ᱠᱷᱟᱱ, ᱱᱤᱛᱚᱜ ᱫᱚ ᱟᱨᱦᱚᱸ ᱠᱟᱹᱡ ᱠᱚ ᱟᱹᱰᱤ ᱤᱫᱤᱭᱮᱱᱟ ᱛᱟᱵᱚᱱ᱾ ᱯᱮᱲᱟ ᱠᱚᱦᱚᱸ ᱟᱹᱪᱩᱨ ᱤᱫᱤᱭᱮᱱᱟ ᱛᱚ, ᱮᱱᱠᱷᱟᱱ ᱟᱫᱷᱟᱱ ᱠᱚᱫᱚ ᱠᱚ ᱨᱩᱣᱟᱹᱲ ᱤᱫᱤᱭᱮᱱᱟ᱾ ᱟᱨ ᱱᱚᱜᱼᱚᱭ ᱱᱚᱝᱠᱟ ᱧᱮᱞᱚᱜ ᱠᱟᱱᱟ ᱱᱟᱦᱟᱜ ᱛᱟᱵᱚᱱ, ᱥᱤᱱ ᱠᱚ ᱧᱮᱞ ᱵᱟᱲᱟ ᱧᱚᱜ ᱢᱟ᱾ ᱟᱨ ᱱᱚᱜᱼᱚᱭ ᱛᱟᱵᱚᱱ ᱱᱤᱛᱚᱜ ᱫᱚ ᱱᱟᱦᱟᱜ ᱨᱩᱣᱟᱹᱲ ᱦᱩᱭᱩᱜ ᱠᱟᱱᱟ ᱢᱚᱭᱩᱨᱵᱷᱚᱸᱡᱽ ᱯᱟᱥᱴᱟ, ᱱᱚᱣᱟ ᱵᱨᱤᱡᱽ ᱪᱚᱴ ᱛᱮᱜᱮ ᱱᱟᱦᱟᱜ᱾ ᱟᱨ ᱱᱚᱜᱼᱚᱭ ᱱᱚᱝᱠᱟ ᱦᱚᱲ ᱠᱚᱵᱚᱱ ᱧᱮᱞᱮᱫ ᱠᱚᱜᱮᱭᱟ, ᱵᱮᱲᱟ ᱠᱚᱦᱚᱸ ᱟᱹᱪᱩᱨ ᱤᱫᱤᱭᱮᱱᱟ, ᱛᱚ ᱮᱱᱠᱷᱟᱱ ᱧᱮᱧᱮᱞ ᱦᱚᱲ ᱠᱚᱦᱚᱸ ᱠᱚ ᱨᱩᱣᱟᱹᱲ ᱤᱫᱤᱜ ᱠᱟᱱᱟ᱾ ᱟᱨ ᱟᱵᱚ ᱦᱚᱸᱵᱚᱱ ᱨᱩᱣᱟᱹᱲ ᱤᱫᱤᱜᱼᱟ ᱱᱟᱦᱟᱜ ᱱᱤᱛᱚᱜ ᱫᱚ᱾ ᱟᱨ ᱚᱱᱠᱟ ᱫᱚ ᱧᱮᱞᱟᱵᱚᱱ ᱛᱤᱱᱟᱹᱜ ᱟᱨ ᱵᱚᱱ ᱨᱟᱠᱟᱵ ᱫᱟᱲᱮᱭᱟᱜ ᱠᱟᱱᱟ ᱢᱟᱨᱠᱮᱴ ᱯᱟᱥᱴᱟ᱾ ᱢᱤᱱᱟ ᱵᱟᱡᱟᱨ ᱠᱚ ᱟᱹᱰᱤ ᱜᱟᱱ ᱜᱮ ᱦᱮᱡ ᱟᱠᱟᱱᱟ, ᱟᱫᱚ ᱧᱮᱞᱟᱵᱚᱱ ᱛᱤᱱᱟᱹᱜ ᱥᱚᱢᱵᱷᱚᱵᱚᱜ ᱠᱟᱱᱟ, ᱨᱟᱠᱟᱵ ᱟᱵᱚᱱ᱾ ᱟᱨ ᱡᱚᱴᱟᱣ ᱠᱚᱦᱚᱸ ᱞᱤᱧ ᱟᱫ ᱥᱟᱭ ᱟᱠᱟᱫ ᱠᱚᱣᱟ, ᱯᱟᱱᱛᱮ ᱟᱛᱮᱫ ᱧᱟᱯᱟᱢ ᱦᱩᱭᱩᱜᱼᱟ ᱚᱱᱛᱮ ᱨᱮᱜᱮ᱾